ᱪᱮᱫ ᱮᱢ ᱟᱹᱜᱩ ᱠᱟᱫᱟ? ᱚᱱᱟ ᱜᱮᱛᱚ ᱢᱮᱞᱟᱣᱤᱧ ᱞᱟᱜᱟᱜ, ᱯᱷᱳᱴᱳ ᱠᱟᱱᱟ᱾ ᱚᱱᱟ ᱜᱮ᱾ ᱚᱠᱟᱨᱮᱧ ᱧᱮᱞ ᱞᱮᱛᱟᱢ ᱜᱮ, ᱚᱠᱟᱨᱮ? ᱟᱹᱰᱤ ᱛᱟᱜᱽᱲᱟᱢ ᱟᱹᱜᱩ ᱟᱠᱟᱫ ᱫᱚ᱾ ᱦᱚᱦᱚᱞᱮᱢ ᱢᱤᱫ ᱫᱷᱟᱣ ᱜᱟᱱ, ᱦᱚᱦᱚᱞᱮᱢ᱾ ᱦᱚᱦᱚᱞᱮᱢ ᱦᱳ ᱢᱤᱫ ᱫᱷᱟᱣ ᱜᱟᱱ᱾ ᱨᱟᱸᱜᱟᱣ ᱠᱟᱱᱟᱭ, ᱵᱟᱹᱧ ᱦᱚᱦᱚ ᱫᱟᱲᱮᱭᱟᱜ ᱠᱟᱱᱟ᱾ ᱩᱰᱩᱠᱚᱜ ᱜᱮᱭᱟ ᱠᱚ ᱱᱚᱰᱮ, ᱪᱟᱯᱟ ᱠᱚᱞ ᱠᱟᱱᱟ᱾ ᱦᱤᱡᱩᱜ ᱯᱮ ᱦᱳ, ᱡᱟᱦᱟᱸᱭ ᱠᱚ ᱵᱤᱞᱟᱹᱛᱤ ᱯᱮ ᱦᱟᱛᱟᱣ ᱠᱷᱟᱱ ᱱᱚᱰᱮ ᱟᱹᱜᱩ ᱠᱟᱜᱼᱟ᱾ ᱞᱚᱜᱚᱱ ᱢᱟᱪᱷᱟ ᱩᱰᱩᱠᱚᱜ ᱯᱮ, ᱡᱟᱦᱟᱸ ᱠᱚᱨᱮ ᱜᱮ ᱚᱲᱟᱜ ᱨᱮᱱ ᱦᱚᱲ ᱢᱮᱱᱟᱜ ᱯᱮ᱾ ᱚᱠᱚᱭ ᱠᱚ ᱦᱮᱡ ᱮᱱᱟ? ᱦᱤᱡᱩᱜ ᱯᱮ, ᱦᱤᱡᱩᱜ ᱯᱮ᱾ ᱡᱟᱦᱟᱸᱭ ᱠᱚ ᱦᱟᱛᱟᱣ ᱠᱷᱟᱡ ᱠᱚ ᱫᱩᱭᱟ, ᱦᱚᱦᱚ ᱠᱚ ᱢᱮᱥᱮ᱾ ᱦᱟᱛᱟᱣ ᱜᱮᱭᱟ ᱠᱚ, ᱦᱟᱛᱟᱣ ᱜᱮᱭᱟ ᱠᱚ, ᱦᱟᱛᱟᱣ ᱜᱮᱭᱟ᱾ ᱱᱩᱭ ᱯᱮ ᱧᱮᱞᱮ ᱠᱟᱱᱟ, ᱱᱩᱜᱼᱩ ᱱᱩᱭ ᱵᱤᱞᱟᱹᱛᱤ ᱟᱹᱜᱩ ᱟᱠᱟᱫ ᱛᱟᱵᱚᱱᱟ ᱟᱨ ᱟᱹᱠᱷᱨᱤᱧᱮᱫ ᱛᱟᱵᱚᱱᱟ᱾ ᱧᱮᱞᱮ ᱛᱟᱵᱚᱱ ᱯᱮ᱾ ᱟᱫᱚ ᱱᱚᱸᱰᱮ ᱜᱤᱧ ᱡᱤᱨᱟᱹᱣ ᱦᱟᱛᱟᱲ ᱦᱚᱪᱚ ᱠᱟᱫᱮᱭᱟ, ᱢᱮᱛᱟᱭ ᱠᱟᱹᱱᱟᱹᱧ, "ᱦᱟᱯᱮ, ᱦᱤᱡᱩᱜ ᱜᱮᱭᱟ ᱠᱚ ᱢᱤᱫ ᱵᱟᱨ ᱦᱚᱲ, ᱛᱟᱨ ᱵᱟᱫᱮᱢ ᱪᱟᱞᱟᱜᱼᱟ᱾" ᱪᱮᱫ? ᱦᱮᱸ, ᱚᱸᱰᱮ ᱫᱚ ᱡᱚᱢ᱾ ᱦᱚᱞᱟ ᱨᱮᱢ ᱤᱭᱟᱹ ᱠᱟᱫᱟ? ᱦᱚᱞᱟ ᱴᱟᱴᱠᱟ ᱨᱮᱭᱟᱲ ᱥᱮ᱾ ᱥᱮᱛᱟᱜ ᱠᱚ ᱠᱷᱩᱵᱮ ᱨᱮᱭᱟᱲ ᱠᱟᱱ ᱛᱟᱦᱮᱱᱟ ᱮᱠᱫᱚᱢ᱾ ᱞᱚᱠᱠᱷᱤᱵᱟᱨ, ᱥᱩᱠᱨᱵᱟᱨ ᱦᱚᱸ ᱨᱮᱭᱟᱲ ᱠᱟᱱ, ᱥᱟᱨᱟᱣ ᱮᱱᱟ ᱪᱮᱫ? ᱦᱟᱛᱟᱣ ᱠᱟᱫᱟ ᱠᱚ ᱥᱮ? ᱦᱟᱛᱟᱣ ᱠᱟᱫᱟ ᱠᱚ ᱥᱮ ᱵᱟᱠᱚ ᱦᱤᱡᱩᱜ ᱠᱟᱱᱟ? ᱦᱟᱛᱟᱣ ᱵᱟᱲᱟ ᱠᱟᱫᱟ ᱠᱚ ᱵᱟᱝ ᱫᱚ᱾ ᱪᱮᱫ ᱞᱮᱠᱟ ᱫᱚᱨ ᱪᱟᱞᱟᱜ ᱠᱟᱱᱟ ᱱᱤᱛᱚᱜ? 20 ᱴᱟᱠᱟ᱾ ᱡᱷᱟᱜᱽᱲᱟ ᱨᱮᱱ ᱢᱤᱫᱴᱮᱡ ᱦᱚᱲᱮ ᱟᱹᱠᱷᱨᱤᱧ ᱫᱚ 15 ᱴᱟᱠᱟ᱾ ᱦᱮᱸ, ᱤᱱᱠᱟ ᱜᱮ᱾ ᱪᱮᱫ ᱨᱮᱦᱚᱸ ᱠᱳᱱᱳ ᱴᱷᱤᱠ ᱵᱟᱹᱱᱩᱜᱼᱟ᱾ ᱢᱤᱫ ᱦᱚᱲ ᱫᱚ ᱪᱮᱫ ᱢᱟᱱᱮ ᱤᱧ ᱠᱩᱢᱟᱹᱝ ᱦᱚᱲ ᱜᱮ ᱦᱩᱭᱩᱜᱼᱟ᱾ ᱠᱩᱢᱟᱹᱝ ᱦᱚᱲ ᱜᱮ ᱡᱷᱟᱜᱽᱲᱟ ᱨᱮ᱾ ᱢᱟ ᱛᱚᱵᱮ, ᱵᱟᱹᱭ ᱵᱟᱹᱭ ᱛᱮ ᱪᱟᱞᱟᱜ ᱢᱮ᱾ ᱟᱨᱮ ᱟᱢ ᱫᱚᱢ ᱛᱟᱦᱮᱱᱟ ᱡᱟᱦᱟᱸ ᱨᱮᱜᱮᱢ ᱛᱟᱦᱮᱱ, ᱢᱚᱱᱮ ᱫᱚᱢ ᱛᱟᱦᱮᱸᱭᱟ, ᱢᱚᱱᱮ ᱫᱚᱢ ᱤᱫᱤᱭᱟ᱾ ᱟᱢ ᱜᱮ ᱛᱚ ᱢᱮᱱᱟᱢᱟ ᱵᱟᱹᱵᱩᱭᱟ ᱟᱢᱜᱮ ᱢᱮᱱᱟ, ᱟᱢᱜᱮ ᱢᱮᱱᱟᱢᱟ, ᱵᱟᱹᱵᱩᱭᱟ ᱟᱢᱜᱮ ᱢᱮᱱᱟ᱾